ᱦᱟᱯᱮ, ᱰᱮᱵᱷᱤᱰ, ᱚᱸᱰᱮ ᱜᱮ ᱛᱤᱸᱜᱩ ᱞᱮᱱ ᱢᱮ᱾ ᱟᱢᱮᱢ ᱢᱮᱱ ᱞᱮᱫ ᱤᱧ ᱫᱚ ᱜᱟᱹᱞᱤᱡᱟ, ᱚᱱᱟ ᱜᱟᱹᱞᱤᱡᱟᱧ ᱟᱹᱜᱩ ᱟᱠᱟᱫ ᱢᱮᱭᱟ ᱦᱮᱢᱚᱛᱤ᱾ ᱱᱩᱭ ᱦᱮᱢᱚᱛᱤᱭᱟᱜ ᱢᱟ ᱛᱤᱨᱤᱧ ᱪᱟᱞᱟᱜ ᱠᱟᱱᱟ᱾ ᱱᱩᱭ᱾ ᱪᱮᱫ, ᱟᱢ ᱫᱚ ᱥᱟᱹᱨᱤᱜᱮ ᱟᱢ ᱜᱚᱢ ᱜᱚᱡ ᱠᱮᱫᱮᱭᱟ? ᱟᱢ ᱫᱚ ᱤᱱᱟᱹᱢ ᱠᱩᱢᱮᱭᱟ, ᱤᱧ ᱫᱚ ᱵᱟᱹᱧ ᱵᱟᱲᱟᱭ ᱠᱟᱱ ᱛᱟᱦᱮᱱᱟ᱾ ᱟᱢ ᱜᱚᱜᱚ ᱠᱟᱹᱴᱤᱡ ᱠᱷᱚᱡ ᱞᱚᱠᱷᱟ ᱞᱚᱠᱷᱟ ᱛᱮ ᱦᱟᱨᱟ ᱞᱮᱫ ᱢᱮᱭᱟ, ᱞᱚᱞᱚ ᱵᱟᱥᱟᱝ ᱫᱟᱜ ᱧᱩ ᱠᱟᱛᱮ ᱦᱟᱨᱟ ᱞᱮᱫ ᱢᱮᱭᱟ᱾ ᱟᱨ ᱩᱱᱤ ᱵᱟᱢ ᱫᱟᱭᱟ ᱟᱫᱮᱭᱟ, ᱟᱨ ᱤᱧ ᱫᱚ ᱪᱮᱫ? ᱤᱧ ᱢᱟ ᱦᱚᱞᱟ ᱢᱟᱦᱱᱫᱮᱨ ᱨᱮᱱ ᱦᱚᱲ᱾ ᱤᱧ ᱢᱟ ᱤᱫᱤ ᱤᱫᱤ ᱠᱟᱛᱮ ᱛᱟᱞᱟ ᱦᱚᱨ ᱨᱮᱜᱮᱢ ᱥᱚᱵᱚᱜ ᱜᱚᱡᱮ᱾ ᱪᱟᱞᱟᱜ ᱢᱮ ᱢᱮᱱ᱾ ᱛᱚᱵᱮ ᱠᱚᱲᱟ ᱠᱚ, ᱟᱜᱟᱨ ᱟᱯᱮ ᱨᱮᱱ ᱟᱭᱳᱼᱵᱟᱵᱟ ᱦᱮᱱᱟᱜ ᱠᱚᱣᱟ ᱟᱨ ᱛᱤᱱᱟᱹᱜ ᱢᱩᱥᱠᱤᱞ ᱛᱮ ᱟᱵᱚ ᱠᱚ ᱡᱚᱛᱚᱱ ᱦᱟᱨᱟᱭᱮᱫ ᱵᱚᱱᱟ ᱥᱮ ᱵᱟᱝ, ᱚᱱᱟ ᱫᱚ ᱟᱵᱚ ᱫᱚ ᱵᱟᱵᱚᱱ ᱵᱩᱡᱷᱟᱹᱣ ᱫᱟᱲᱮᱭᱟᱜ ᱠᱟᱱᱟ ᱭᱟ ᱵᱟᱵᱚᱱ ᱦᱩᱫᱤᱥ ᱫᱟᱲᱮᱭᱟᱜ ᱠᱟᱱᱟ, ᱠᱤᱭᱩᱸᱠᱤ ᱟᱵᱚ ᱠᱟᱹᱴᱤᱡ ᱜᱮᱵᱚᱱ ᱛᱟᱦᱮᱸ ᱞᱮᱱᱟ᱾ ᱛᱚ ᱟᱹᱰᱤ ᱢᱳᱴᱤᱵᱷᱮᱥᱚᱱ, ᱟᱹᱰᱤ ᱫᱚᱨᱫᱽᱱᱟᱠ ᱮᱞᱵᱟᱢ ᱵᱷᱤᱰᱤᱭᱳ ᱥᱮᱨᱮᱧ ᱠᱟᱫᱟ, ᱡᱟᱦᱟᱸ ᱫᱚ ᱟᱯᱮ ᱨᱮᱱ ᱵᱟᱹᱦᱩ ᱠᱩᱲᱤ ᱠᱷᱟᱱ ᱛᱮ ᱟᱯᱮ ᱨᱮᱱ ᱟᱭᱳᱼᱵᱟᱵᱟ ᱯᱮ ᱫᱟᱞᱮᱫ ᱠᱚᱣᱟ, ᱯᱮ ᱫᱟᱞ ᱩᱰᱩᱝᱮᱫ ᱠᱚᱣᱟ᱾ ᱛᱚ ᱚᱱᱠᱟᱱ ᱠᱚᱲᱟ ᱠᱚ ᱞᱟᱹᱜᱤᱫ ᱫᱚ ᱟᱹᱰᱤ ᱢᱳᱴᱤᱵᱷᱮᱥᱚᱱ ᱭᱟ ᱯᱷᱤᱨ ᱟᱹᱰᱤ ᱥᱚᱢᱟᱡᱽᱫᱟᱨ ᱵᱷᱤᱰᱤᱭᱳ ᱠᱟᱱᱟ ᱟᱨ ᱵᱩᱡᱷᱟᱹᱣ ᱞᱮᱠ ᱠᱟᱱᱟ᱾ ᱛᱚ ᱚᱱᱟ ᱠᱚ ᱞᱟᱦᱟᱨᱮ ᱟᱵᱚ ᱵᱷᱤᱰᱤᱭᱳ ᱵᱚᱱ ᱧᱮᱞᱟ, ᱤᱥᱠᱮ ᱵᱟᱫ ᱯᱟᱛᱟ ᱪᱟᱞᱟᱣ ᱵᱚᱱᱟ ᱠᱤ ᱪᱮᱫ ᱞᱮᱠᱟ ᱠᱟᱛᱮ, ᱪᱮᱫ ᱞᱮᱠᱟ ᱠᱟᱱᱟ ᱟᱨ ᱦᱮᱸ ᱵᱟᱝ ᱠᱟᱱᱟ, ᱟᱨᱤᱧ ᱞᱟᱹᱭ ᱟᱵᱚᱱᱟ, ᱳᱠᱮ᱾ ᱛᱚ ᱚᱱᱟ ᱵᱷᱤᱰᱤᱭᱳ ᱧᱮᱞ ᱞᱟᱦᱟᱨᱮ ᱡᱟᱦᱟᱸᱭ ᱵᱷᱤᱰᱤᱭᱳ ᱢᱮᱱᱮᱡᱟᱨ ᱠᱟᱱᱟᱭ ᱚᱱᱟ ᱨᱮᱱ, ᱩᱱᱤ ᱠᱷᱚᱱ ᱨᱤᱠᱩᱭᱮᱥᱴᱚᱜᱼᱟ, ᱠᱤᱭᱩᱸᱠᱤ ᱩᱱᱤᱭᱟᱜ ᱵᱷᱤᱰᱤᱭᱳᱧ ᱤᱭᱩᱡᱽ ᱠᱷᱟᱡ ᱟᱹᱰᱤ ᱵᱚᱛᱚᱨ ᱜᱮ ᱛᱟᱦᱮᱱ ᱠᱟᱱᱟ᱾ ᱛᱚ ᱯᱞᱤᱡᱽ ᱟᱢ ᱠᱷᱚᱡ ᱱᱤᱭᱟᱹ ᱜᱮ ᱨᱤᱠᱩᱭᱮᱥᱴ ᱢᱮᱱᱟᱜᱼᱟ, ᱵᱷᱤᱰᱤᱭᱳ ᱢᱮᱱᱮᱡᱟᱨ, ᱟᱢᱟᱜ ᱛᱷᱚᱲᱟ ᱥᱟ ᱵᱷᱤᱰᱤᱭᱳ 1 ᱥᱮ 2 ᱢᱤᱱᱤᱴ ᱤᱧ ᱤᱭᱩᱡᱽ ᱮᱫ ᱠᱟᱱ ᱛᱟᱢᱟ, ᱚᱱᱟ ᱞᱟᱹᱜᱤᱫ ᱛᱮ ᱥᱚᱨᱤ᱾ ᱯᱞᱤᱡᱽ ᱟᱢᱟᱜ ᱵᱷᱤᱰᱤᱭᱳ ᱧᱮᱞ ᱠᱟᱛᱮ ᱤᱧᱟᱹᱜ ᱫᱤᱞ, ᱤᱧᱟᱹᱜ ᱢᱚᱱᱮ ᱵᱟᱝ ᱥᱟᱢᱵᱲᱟᱣ ᱞᱮᱱᱟ᱾ ᱯᱟᱵᱽᱞᱤᱠ ᱞᱟᱹᱞᱟᱹᱭ ᱜᱮ ᱥᱟᱱᱟᱭᱮᱫᱤᱧᱟ ᱠᱤ ᱱᱤᱝᱠᱟᱹ ᱚᱠᱚᱭ ᱦᱚᱸ ᱟᱞᱚ ᱠᱚ ᱠᱟᱹᱢᱤ ᱢᱟ ᱟᱠᱚᱨᱮᱱ ᱟᱭᱳᱼᱵᱟᱵᱟ ᱥᱟᱶ, ᱚᱱᱟ ᱞᱟᱹᱜᱤᱫ ᱛᱮ ᱟᱢᱟᱜ ᱵᱷᱤᱰᱤᱭᱳ ᱛᱷᱚᱲᱟ ᱥᱟᱧ ᱤᱭᱩᱡᱽ ᱮᱫ ᱛᱟᱢᱟ, ᱳᱠᱮ? ᱟᱢ ᱞᱟᱹᱜᱤᱫ ᱛᱮ ᱡᱚᱛᱚᱣᱟᱜ ᱤᱧ ᱪᱤᱠᱟᱹᱭᱟ᱾ ᱠᱟᱞᱮᱡᱟ ᱦᱚᱸᱧ ᱮᱢᱟᱢ ᱜᱮᱭᱟ᱾ ᱤᱫᱤ ᱜᱮᱭᱟᱹᱧ᱾ ᱫᱟᱠᱟ ᱫᱚ ᱵᱮᱴᱟ ᱡᱚᱢ ᱞᱟᱹᱜᱤᱫ᱾ ᱵᱟᱹᱧ ᱡᱚᱢᱟ ᱫᱟᱠᱟ᱾ ᱟᱢᱟᱜ ᱠᱟᱞᱮᱡᱟᱧ ᱤᱫᱤᱭᱟᱹᱧ᱾ ᱦᱮᱸ ᱵᱮᱴᱟ, ᱠᱟᱞᱮᱡᱟᱧ ᱮᱢᱟᱢ ᱜᱮᱭᱟ, ᱢᱮᱱᱠᱷᱟᱱ ᱤᱧᱟᱹᱜ ᱛᱤ ᱛᱮ ᱤᱧ ᱥᱟᱢᱟᱝ ᱨᱮ ᱢᱤᱫ ᱫᱚᱢ ᱫᱟᱠᱟ ᱫᱚ ᱵᱮᱴᱟ ᱡᱚᱢ ᱢᱮ᱾ ᱵᱟᱹᱧ ᱡᱚᱢᱟ᱾ ᱤᱧ ᱨᱮᱱ ᱫᱩᱞᱟᱹᱲᱤᱭᱟᱹ ᱦᱮᱢᱟᱛᱤ ᱡᱟᱹᱱᱤᱡ ᱠᱚᱭᱚᱜ ᱦᱚᱨ ᱨᱮ ᱢᱮᱱᱟᱭᱟ᱾ ᱟᱢᱟᱜ ᱠᱟᱞᱮᱡᱟ ᱩᱰᱩᱠ ᱠᱟᱛᱮ ᱩᱱᱤᱭᱟᱜ ᱛᱤᱨᱮ ᱥᱮᱴᱮᱨ ᱜᱮ᱾ ᱦᱮᱢᱟᱛᱤ! ᱦᱟᱯᱮ, ᱰᱮᱵᱷᱤᱰ, ᱚᱸᱰᱮ ᱜᱮ ᱛᱤᱸᱜᱩ ᱞᱮᱱ ᱢᱮ᱾ ᱟᱢᱮᱢ ᱢᱮᱱ ᱞᱮᱫ ᱤᱧ ᱫᱚ ᱜᱟᱹᱞᱤᱡᱟ, ᱚᱱᱟ ᱜᱟᱹᱞᱤᱡᱟᱧ ᱟᱹᱜᱩ ᱟᱠᱟᱫ ᱢᱮᱭᱟ ᱦᱮᱢᱚᱛᱤ᱾ ᱱᱩᱭ ᱦᱮᱢᱚᱛᱤᱭᱟᱜ ᱢᱟ ᱛᱤᱨᱤᱧ ᱪᱟᱞᱟᱜ ᱠᱟᱱᱟ᱾ ᱱᱩᱭ᱾ ᱪᱮᱫ, ᱟᱢ ᱫᱚ ᱥᱟᱹᱨᱤᱜᱮ ᱟᱢ ᱜᱚᱢ ᱜᱚᱡ ᱠᱮᱫᱮᱭᱟ? ᱟᱢ ᱫᱚ ᱤᱱᱟᱹᱢ ᱠᱩᱢᱮᱭᱟ, ᱤᱧ ᱫᱚ ᱵᱟᱹᱧ ᱵᱟᱲᱟᱭ ᱠᱟᱱ ᱛᱟᱦᱮᱱᱟ᱾ ᱟᱢ ᱜᱚᱜᱚ ᱠᱟᱹᱴᱤᱡ ᱠᱷᱚᱡ ᱞᱚᱠᱷᱟ ᱞᱚᱠᱷᱟ ᱛᱮ ᱦᱟᱨᱟ ᱞᱮᱫ ᱢᱮᱭᱟ, ᱞᱚᱞᱚ ᱵᱟᱥᱟᱝ ᱫᱟᱜ ᱧᱩ ᱠᱟᱛᱮ ᱦᱟᱨᱟ ᱞᱮᱫ ᱢᱮᱭᱟ᱾ ᱟᱨ ᱩᱱᱤ ᱵᱟᱢ ᱫᱟᱭᱟ ᱟᱫᱮᱭᱟ, ᱟᱨ ᱤᱧ ᱫᱚ ᱪᱮᱫ? ᱤᱧ ᱢᱟ ᱦᱚᱞᱟ ᱢᱟᱦᱱᱫᱮᱨ ᱨᱮᱱ ᱦᱚᱲ᱾ ᱤᱧ ᱢᱟ ᱤᱫᱤ ᱤᱫᱤ ᱠᱟᱛᱮ ᱛᱟᱞᱟ ᱦᱚᱨ ᱨᱮᱜᱮᱢ ᱥᱚᱵᱚᱜ ᱜᱚᱡᱮᱧ᱾ ᱪᱟᱞᱟᱜ ᱢᱮ ᱢᱮᱱ᱾ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ᱾ ᱱᱤᱭᱟᱹ ᱵᱷᱤᱰᱤᱭᱳ ᱧᱮᱞ ᱠᱟᱛᱮ ᱟᱯᱮ ᱪᱮᱫ ᱵᱩᱡᱷᱟᱹᱣ ᱯᱮ ᱧᱟᱢ ᱫᱟᱲᱮᱭᱟᱜ ᱠᱟᱱᱟ, ᱭᱟ ᱯᱷᱤᱨ ᱪᱮᱫ ᱵᱩᱡᱷᱟᱹᱣ ᱯᱮ ᱧᱟᱢᱟ? ᱟᱯᱮ ᱱᱤᱭᱟᱹ ᱵᱷᱤᱰᱤᱭᱳ ᱨᱮᱯᱮ ᱧᱮᱞ ᱠᱮᱫᱟ ᱠᱤ ᱩᱱᱤ ᱢᱤᱫᱴᱮᱡ ᱠᱩᱲᱤ ᱠᱟᱠᱷᱟᱱ ᱛᱮ, ᱢᱤᱫᱴᱮᱡ ᱵᱟᱹᱦᱩ ᱠᱟᱠᱷᱟᱱ ᱛᱮ, ᱢᱤᱫᱴᱮᱡ ᱜᱟᱨᱞᱯᱷᱨᱮᱱᱰ ᱠᱟᱠᱷᱟᱱ ᱛᱮ ᱟᱡ ᱜᱚᱜᱚᱣᱟᱜ ᱠᱟᱞᱮᱡᱟᱭ ᱩᱰᱩᱝ ᱤᱫᱤᱭᱮᱫ ᱠᱟᱱᱟ᱾ ᱛᱚ ᱱᱤᱭᱟᱹ ᱫᱚ ᱪᱮᱫ ᱞᱮᱠᱟᱱ ᱠᱟᱛᱷᱟ ᱠᱟᱱᱟ, ᱵᱩᱡᱷᱟᱹᱣ ᱫᱟᱲᱮᱭᱟᱜ ᱠᱟᱱᱟ ᱯᱮ? ᱩᱱᱤ ᱠᱚᱲᱟ ᱛᱤᱱᱟᱹᱜ ᱵᱮᱠᱩᱯ ᱢᱮᱱᱟᱭᱟ ᱟᱨ ᱩᱱᱤ ᱠᱩᱲᱤ ᱛᱤᱱᱟᱹᱜ ᱦᱩᱥᱤᱭᱟᱹᱨ ᱢᱮᱱᱟᱭᱟ, ᱡᱟᱦᱟᱸ ᱫᱚ ᱩᱱᱤ ᱠᱩᱲᱤ ᱢᱮᱛᱟ ᱫᱮᱭᱟ, "ᱫᱩ, ᱟᱢ ᱜᱚᱜᱚᱣᱟᱜ ᱠᱟᱞᱮᱡᱟ ᱪᱷᱚᱰᱟᱣ ᱠᱟᱛᱮ ᱤᱧ ᱴᱷᱮᱡ ᱟᱹᱜᱩᱭ ᱢᱮ᱾" ᱟᱨ ᱩᱱᱤ ᱠᱚᱲᱟ ᱵᱟᱭ ᱵᱩᱡᱷᱟᱹᱣ ᱞᱮᱫᱟ ᱠᱤ ᱩᱱᱤ ᱤᱧ ᱪᱮᱫ ᱨᱮ ᱯᱚᱨᱤᱪᱷᱟᱭᱤᱧ ᱠᱟᱱᱟ᱾ ᱩᱱᱤ ᱠᱚᱲᱟ ᱫᱚ ᱩᱱᱤ ᱟᱡ ᱜᱚᱜᱚ ᱵᱟᱭ ᱜᱚᱡ ᱞᱮᱠᱷᱟᱱ ᱥᱟᱭᱮᱫ ᱩᱱᱤ ᱠᱩᱲᱤ ᱥᱟᱶ ᱫᱩᱞᱟᱹᱲ ᱠᱮᱭᱟ ᱟᱨ ᱛᱟᱦᱮᱸ ᱠᱚᱜᱼᱟ, ᱩᱱᱤ ᱠᱚᱲᱟ ᱥᱟᱶ ᱩᱱᱤ ᱠᱩᱲᱤ ᱛᱟᱦᱮᱸ ᱠᱚᱜᱼᱟ᱾ ᱞᱮᱠᱤᱱ ᱩᱱᱤ ᱯᱚᱨᱤᱪᱷᱟ ᱨᱮ ᱯᱷᱮᱞ ᱮᱱᱟ᱾ ᱩᱱᱤ ᱡᱷᱩᱴᱟ ᱢᱩᱴᱟ ᱯᱭᱟᱨ ᱨᱮ, ᱡᱷᱩᱴᱟ ᱢᱩᱴᱟ ᱥᱟᱪᱟ ᱠᱟᱛᱷᱟ ᱫᱩᱞᱟᱹᱲ ᱨᱮ ᱩᱱᱤ ᱟᱡ ᱜᱚᱜᱚᱭ ᱜᱚᱡ ᱠᱮᱫᱮ ᱠᱷᱟᱱ, ᱥᱳ ᱟᱡ ᱨᱮᱱ ᱪᱮᱫ ᱠᱚ ᱢᱮᱱᱟ, ᱜᱟᱨᱞᱯᱷᱨᱮᱱᱰ ᱱᱤᱛᱚᱜ ᱟᱣᱟᱭ ᱴᱟᱣᱟᱭ ᱵᱟᱹᱜᱤ ᱦᱚᱴᱚ ᱟᱫᱮᱭᱟ, ᱞᱮᱵᱮᱫ ᱦᱚᱴᱚ ᱟᱫᱮᱭᱟ ᱟᱨ ᱱᱤᱛᱚᱜ ᱛᱟᱞᱟ ᱦᱚᱨ ᱨᱮ ᱨᱟᱜ ᱵᱟᱲᱟᱭ ᱠᱟᱱᱟ ᱠᱤ ᱜᱚᱜᱚ ᱱᱤᱛᱤᱧ ᱵᱷᱩᱞ ᱠᱮᱫᱟ᱾ ᱛᱚ ᱯᱞᱤᱡᱽ ᱡᱚᱛᱚ ᱠᱚᱲᱟ ᱠᱷᱚᱱ ᱱᱤᱭᱟᱹ ᱜᱮ ᱨᱤᱠᱩᱭᱮᱥᱴ ᱢᱮᱱᱟᱜᱼᱟ, ᱢᱤᱫ ᱠᱩᱲᱤ ᱠᱷᱟᱱ ᱛᱮ, ᱢᱤᱫ ᱵᱟᱹᱦᱩ ᱠᱩᱲᱤ ᱠᱷᱟᱱ ᱛᱮ ᱟᱯᱮ ᱨᱮᱱ ᱟᱭᱳᱼᱵᱟᱵᱟ ᱛᱤ ᱨᱮᱦᱚᱸ ᱟᱞᱚᱯᱮ ᱡᱷᱟᱜᱽᱲᱟ ᱛᱟᱯᱟᱢ ᱠᱚᱣᱟ, ᱭᱟ ᱯᱷᱤᱨ ᱟᱯᱮ ᱨᱮᱱ ᱟᱭᱳᱼᱵᱟᱵᱟ ᱟᱞᱚᱯᱮ ᱫᱟᱞ ᱠᱚᱣᱟ᱾ ᱪᱮᱫᱟᱜ ᱥᱮ ᱜᱟᱛᱮ ᱠᱚ, ᱟᱵᱚ ᱛᱤᱱᱟᱹᱜ ᱢᱩᱥᱠᱤᱞ ᱛᱮ, ᱛᱤᱱᱟᱹᱜ ᱵᱟᱹᱲᱤᱡ ᱛᱮ, ᱛᱤᱱᱟᱹᱜ ᱫᱩᱠ ᱠᱚᱥᱴᱚ ᱠᱟᱴᱟᱣ ᱠᱟᱛᱮ ᱟᱵᱚ ᱠᱚ ᱡᱚᱛᱚᱱ ᱦᱟᱨᱟ ᱞᱮᱫ ᱵᱚᱱᱟ, ᱚᱱᱟ ᱫᱚ ᱟᱵᱚ ᱫᱚ ᱵᱟᱵᱚᱱ ᱧᱮᱞ ᱞᱮᱫᱟ᱾ ᱟᱵᱚᱨᱮᱱ ᱟᱭᱳᱼᱵᱟᱵᱟ ᱠᱚ ᱠᱚᱥᱴᱚ ᱠᱚ ᱠᱟᱴᱟᱣ ᱞᱮᱫᱟ, ᱪᱮᱫᱟᱜ ᱥᱮ ᱟᱵᱚ ᱠᱟᱹᱴᱤᱡ ᱜᱮᱵᱚᱱ ᱛᱟᱦᱮᱸ ᱞᱮᱱᱟ, ᱚᱱᱟᱛᱮ ᱵᱟᱵᱚᱱ ᱧᱮᱞ ᱫᱟᱲᱮ ᱞᱮᱫᱟ᱾ ᱠᱤᱭᱩᱸᱠᱤ ᱱᱤᱛᱚᱜ ᱟᱵᱚ ᱡᱚᱵ ᱟᱵᱚ ᱵᱚᱱ ᱜᱤᱫᱽᱨᱟᱹ ᱵᱩᱛᱨᱩ ᱠᱚᱣᱟ ᱭᱟ ᱯᱷᱤᱨ ᱟᱵᱚ ᱵᱚᱱ ᱟᱹᱥᱩᱞ ᱦᱟᱨᱟ ᱠᱚᱣᱟ, ᱢᱤᱫ ᱫᱤᱱ ᱠᱟᱱ ᱢᱤᱫ ᱫᱤᱱ ᱠᱟᱞ ᱨᱮ ᱟᱵᱚ ᱦᱚᱸ ᱢᱤᱫᱴᱮᱱ ᱟᱭᱳᱼᱵᱟᱵᱟ ᱵᱚᱱ ᱵᱮᱱᱟᱜᱼᱟ᱾ ᱚᱱᱟ ᱞᱟᱹᱜᱤᱫ ᱛᱮ ᱟᱵᱚᱨᱮᱱ ᱟᱭᱳᱼᱵᱟᱵᱟ ᱢᱚᱡᱽ ᱛᱮᱵᱚᱱ ᱡᱚᱛᱚᱱ ᱠᱚᱣᱟ ᱟᱨ ᱵᱚᱱ ᱡᱚᱛᱚᱱ ᱜᱚᱡ ᱠᱚᱣᱟ, ᱵᱟᱝᱠᱷᱟᱡ ᱟᱵᱚ ᱦᱚᱸ ᱚᱱᱠᱟ ᱜᱮᱠᱚ, ᱡᱮᱞᱮᱠᱟ ᱟᱭᱳᱼᱵᱟᱵᱟ ᱵᱚᱱ ᱡᱚᱛᱚᱱ ᱠᱚᱣᱟ, ᱚᱱᱠᱟ ᱜᱮ ᱟᱵᱚ ᱦᱚᱸ ᱟᱵᱚᱨᱮᱱ ᱜᱤᱫᱽᱨᱟᱹ ᱠᱚ ᱡᱚᱛᱚᱱ ᱵᱚᱱᱟ, ᱟᱨ ᱵᱟᱝᱠᱷᱟᱡ ᱩᱱᱠᱩ ᱡᱮᱞᱮᱠᱟ ᱵᱚᱱ ᱰᱷᱤᱞᱟᱹᱣ ᱠᱚᱣᱟ, ᱚᱱᱠᱟ ᱜᱮ ᱟᱵᱚᱨᱮᱱ ᱜᱤᱫᱽᱨᱟᱹ ᱠᱚ ᱟᱵᱚ ᱠᱚ ᱰᱷᱤᱞᱟᱹᱣ ᱵᱚᱱᱟ᱾ ᱳᱠᱮ᱾